ᱥᱟᱢᱱᱟ ᱛᱮ ᱦᱮᱡ ᱮᱱᱟ ᱥᱟᱞᱠᱷᱟᱱ ᱢᱩᱨᱢᱩᱣᱟᱜ ᱚᱥᱚᱞ ᱠᱟᱛᱷᱟ᱾ ᱢᱤᱫ ᱯᱮᱯᱟᱨ ᱠᱚᱴᱤᱝ ᱠᱷᱚᱱ ᱵᱟᱲᱟᱭᱮᱱᱟ ᱫᱚ ᱥᱟᱞᱠᱷᱟᱱ ᱢᱩᱨᱢᱩ ᱫᱚ ᱵᱤᱡᱮᱯᱤ ᱞᱟᱹᱜᱤᱫ ᱵᱷᱤᱛᱨᱤᱭᱟᱹᱭ ᱠᱟᱹᱢᱤ ᱠᱟᱱᱟ ᱢᱮᱱ ᱠᱟᱛᱮᱫ᱾ ᱟᱨ ᱮ ᱩᱫᱩᱜᱚᱜ ᱠᱟᱱᱟ ᱵᱤᱡᱮᱯᱤ ᱫᱚᱧ ᱵᱤᱨᱳᱫᱷ ᱮ ᱠᱟᱱᱟ ᱢᱮᱱ ᱠᱟᱛᱮᱫ᱾ ᱢᱮᱱᱠᱷᱟᱱ ᱢᱤᱫ ᱯᱮᱯᱟᱨ ᱠᱚᱴᱤᱝ ᱱᱚᱝᱠᱟ ᱵᱷᱟᱭᱨᱟᱞ ᱟᱠᱟᱱᱟ, ᱡᱟᱦᱟᱸ ᱨᱮᱫᱚ ᱯᱨᱚᱢᱟᱬ ᱟᱠᱟᱱᱟ ᱥᱟᱞᱠᱷᱟᱱ ᱢᱩᱨᱢᱩ ᱫᱚ ᱵᱤᱡᱮᱯᱤ ᱞᱟᱹᱜᱤᱫ ᱠᱟᱹᱢᱤ ᱠᱟᱱᱟᱭ ᱢᱮᱱ ᱠᱟᱛᱮᱫ᱾ ᱵᱟᱲᱟᱭ ᱜᱮᱭᱟᱵᱚ ᱥᱟᱞᱠᱷᱟᱱ ᱢᱩᱨᱢᱩ ᱫᱚ ᱥᱮᱸᱜᱮᱞ ᱚᱵᱷᱤᱡᱟᱱ ᱨᱤᱱ ᱢᱩᱠᱷᱤᱭᱟᱹ ᱠᱟᱱᱟᱭ, ᱡᱟᱦᱟᱸᱭ ᱫᱚ ᱟᱵᱚᱣᱟᱜ ᱥᱮᱵᱟ ᱥᱮᱨᱣᱟ ᱵᱚᱫᱚᱞ ᱠᱟᱛᱮᱫ ᱱᱟᱣᱟ ᱥᱮᱵᱟ ᱥᱮᱨᱣᱟᱭ ᱟᱫᱮᱨᱮᱜᱼᱟ, ᱡᱟᱦᱟᱸ ᱤᱫᱤ ᱠᱟᱛᱮᱫ ᱟᱵᱚ ᱥᱚᱢᱟᱡᱽ ᱮ ᱵᱟᱨ ᱵᱷᱟᱜᱽ ᱦᱚᱪᱚᱭᱮᱜᱼᱟ᱾ ᱟᱨ ᱩᱱᱤ ᱥᱟᱞᱠᱷᱟᱱ ᱢᱩᱨᱢᱩ ᱜᱮ ᱱᱚᱣᱟ ᱯᱮᱯᱟᱨ ᱠᱚᱴᱤᱝ ᱠᱷᱚᱱ ᱵᱷᱟᱭᱨᱟᱞ ᱟᱠᱟᱱᱟ, ᱡᱟᱦᱟᱸ ᱨᱮᱫᱚᱭ ᱯᱨᱚᱢᱟᱬ ᱟᱠᱟᱱᱟ ᱱᱩᱭ ᱫᱚ ᱵᱷᱤᱛᱤᱨ ᱵᱷᱤᱛᱤᱨ ᱛᱮᱫᱚ ᱵᱤᱡᱮᱯᱤ ᱞᱟᱹᱜᱤᱫ ᱮ ᱠᱟᱹᱢᱤ ᱠᱟᱱᱟ ᱢᱮᱱ ᱠᱟᱛᱮᱫ ᱯᱨᱚᱢᱟᱬ ᱟᱠᱟᱱᱟ᱾ ᱢᱤᱫ ᱯᱮᱯᱟᱨ ᱠᱚᱴᱤᱝ ᱵᱷᱟᱭᱨᱟᱞ ᱟᱠᱟᱱᱟ, ᱡᱟᱦᱟᱸ ᱫᱚ ᱪᱟᱞᱟᱣᱮᱱ ᱞᱳᱠᱥᱚᱵᱷᱟ ᱱᱤᱨᱵᱟᱪᱚᱱ ᱨᱮᱱᱟᱜ ᱯᱮᱯᱟᱨ ᱠᱚᱴᱤᱝ ᱠᱟᱱᱟ᱾ ᱟᱨ ᱚᱱᱟ ᱞᱳᱠᱥᱚᱵᱷᱟ ᱱᱤᱨᱵᱟᱪᱚᱱ ᱨᱮᱜᱮ ᱨᱟᱸᱪᱤ ᱠᱷᱚᱱᱮ ᱛᱤᱸᱜᱩ ᱞᱮᱱᱟ, ᱡᱟᱦᱟᱸᱭ ᱫᱚ ᱵᱤᱡᱮᱯᱤ ᱨᱤᱱ ᱠᱮᱱᱰᱤᱰᱮᱴ ᱥᱚᱧᱡᱚᱭ ᱥᱮᱴᱷ᱾ ᱟᱨ ᱱᱩᱭ ᱥᱚᱧᱡᱚᱭ ᱥᱮᱴᱷ ᱞᱟᱹᱜᱤᱫ ᱜᱮ ᱥᱟᱞᱠᱷᱟᱱ ᱢᱩᱨᱢᱩᱭ ᱯᱨᱚᱪᱟᱨᱮᱫ ᱛᱟᱦᱮᱸ ᱫᱚ᱾ ᱚᱱᱟ ᱱᱤᱨᱵᱟᱪᱚᱱ ᱯᱨᱚᱪᱟᱨ ᱜᱷᱟᱹᱲᱤᱡ ᱜᱮ ᱠᱚᱠᱚᱨ ᱨᱮᱱᱟᱝ ᱥᱟᱫᱷᱩ ᱢᱚᱭᱫᱟᱱ ᱨᱮ ᱢᱤᱫ ᱯᱨᱳᱜᱨᱟᱢ ᱦᱩᱭ ᱞᱮᱱᱟ, ᱡᱟᱦᱟᱸ ᱨᱮᱫᱚ ᱥᱟᱞᱠᱷᱟᱱ ᱢᱩᱨᱢᱩ ᱥᱚᱧᱡᱚᱭ ᱥᱮᱴᱷ ᱜᱮ ᱵᱷᱳᱴ ᱮᱢᱟᱭ ᱯᱮ ᱢᱮᱱᱛᱮ ᱦᱚᱲ ᱴᱷᱮᱱᱮ ᱚᱯᱤᱞ ᱞᱮᱜᱼᱟ᱾ ᱟᱨ ᱚᱸᱰᱮ ᱠᱷᱚᱱ ᱜᱮ ᱯᱨᱚᱢᱟᱬᱚᱜ ᱠᱟᱱᱟ ᱫᱚ ᱥᱟᱞᱠᱷᱟᱱ ᱢᱩᱨᱢᱩ ᱫᱚ ᱵᱤᱡᱮᱯᱤ ᱫᱚ ᱵᱷᱤᱛᱤᱨ ᱛᱮᱭ ᱜᱚᱲᱚᱣᱟᱭ ᱠᱟᱱᱟ ᱢᱮᱱ ᱠᱟᱛᱮᱫ᱾ ᱥᱟᱞᱠᱷᱟᱱ ᱢᱩᱨᱢᱩ ᱡᱟᱦᱟᱸ ᱛᱤᱱᱟᱹᱜ ᱮ ᱢᱮᱱ ᱨᱮᱦᱚᱸ ᱫᱚ ᱤᱧ ᱵᱤᱡᱮᱯᱤᱧ ᱵᱤᱨᱳᱫᱷ ᱮ ᱠᱟᱱᱟ ᱢᱮᱱ ᱠᱟᱛᱮᱫ, ᱢᱮᱱᱠᱷᱟᱱ ᱥᱟᱞᱠᱷᱟᱱ ᱢᱩᱨᱢᱩᱣᱟᱜ ᱠᱟᱛᱷᱟ ᱢᱤᱫᱴᱟᱝ ᱯᱚᱨᱮ ᱢᱤᱫᱴᱟᱝ ᱥᱟᱢᱱᱟ ᱛᱮ ᱦᱤᱡᱩᱜ ᱠᱟᱱᱟ, ᱡᱟᱦᱟᱸ ᱨᱮᱫᱚ ᱯᱨᱚᱢᱟᱬᱚᱜ ᱠᱟᱱᱟ ᱫᱚ ᱱᱩᱭ ᱵᱷᱤᱛᱨᱤᱭᱟᱹᱭ ᱠᱟᱹᱢᱤ ᱠᱟᱱᱟ ᱵᱤᱡᱮᱯᱤ ᱞᱟᱹᱜᱤᱫ ᱢᱮᱱ ᱠᱟᱛᱮᱫ᱾ ᱟᱵᱚ ᱡᱚᱛᱚ ᱦᱚᱲᱟᱜ ᱢᱚᱱᱮ ᱨᱮ ᱢᱤᱫ ᱠᱟᱛᱷᱟ ᱦᱤᱡᱩᱜ ᱠᱟᱱᱟ ᱫᱚ ᱵᱤᱡᱮᱯᱤ ᱞᱟᱹᱜᱤᱫ ᱮ ᱠᱟᱹᱢᱤᱭᱮᱫ ᱠᱷᱟᱱ ᱚᱥᱩᱵᱤᱫᱷᱟ ᱪᱮᱫ ᱪᱮᱫ ᱦᱩᱭᱩᱜ ᱠᱟᱱᱟ? ᱢᱮᱱᱠᱷᱟᱱ ᱵᱷᱟᱨᱚᱛ ᱨᱤᱱ ᱱᱚᱝᱠᱟᱱ ᱢᱤᱫ ᱯᱟᱨᱴᱤ ᱵᱤᱡᱮᱯᱤ ᱠᱟᱱᱟᱭ, ᱡᱟᱦᱟᱸᱭ ᱫᱚ ᱦᱤᱱᱫᱩ ᱨᱟᱥᱴᱨᱚ ᱵᱮᱱᱟᱣ ᱥᱟᱱᱟ ᱟᱠᱟᱫᱮᱭᱟ᱾ ᱟᱨ ᱚᱱᱟ ᱦᱤᱱᱫᱩ ᱨᱟᱥᱴᱨᱚ ᱨᱮᱫᱚ ᱱᱟ ᱠᱚ ᱛᱟᱦᱮᱱᱟ ᱟᱹᱫᱤᱵᱟᱹᱥᱤ, ᱱᱟ ᱠᱚ ᱛᱟᱦᱮᱱᱟ ᱢᱩᱥᱚᱞᱢᱟᱱ, ᱡᱮᱛᱮ ᱢᱩᱪᱟᱹᱫ ᱠᱚᱣᱟ ᱟᱨ ᱦᱤᱱᱫᱩ ᱨᱟᱥᱴᱨᱚᱭ ᱵᱮᱱᱟᱣᱟ ᱢᱮᱱᱛᱮᱭ ᱴᱷᱟᱹᱣᱠᱟᱹ ᱟᱠᱟᱫᱼᱟ᱾ ᱟᱨᱦᱚᱸ ᱱᱚᱣᱟ ᱦᱚᱸᱵᱚ ᱵᱟᱲᱟᱭ ᱜᱮᱭᱟ ᱫᱚ ᱵᱤᱡᱮᱯᱤ ᱟᱨᱮᱥᱮᱥ ᱨᱤᱱ ᱦᱚᱲ ᱡᱟᱦᱟᱸ ᱫᱚ ᱥᱚᱝᱵᱤᱫᱷᱟᱱ ᱨᱮᱱᱟᱝ ᱯᱚᱛᱚᱵ ᱦᱚᱸᱠᱚ ᱟᱛᱟᱨ ᱞᱮᱫ ᱜᱮᱭᱟ᱾ ᱟᱠᱚ ᱱᱚᱣᱟ ᱥᱚᱝᱵᱤᱫᱷᱟᱱ ᱦᱚᱸ ᱵᱟᱝ ᱠᱚ ᱢᱟᱱᱟᱣᱟ ᱢᱮᱱᱛᱮ ᱟᱠᱚ ᱫᱚᱠᱚ ᱞᱟᱹᱭ ᱦᱚᱪᱚᱭᱮᱜᱼᱟ᱾ ᱢᱮᱱᱠᱷᱟᱱ ᱩᱱᱤ ᱯᱟᱨᱴᱤ ᱡᱟᱦᱟᱸᱭ ᱵᱤᱡᱮᱯᱤ, ᱩᱱᱤ ᱯᱟᱨᱴᱤ ᱜᱮᱭ ᱜᱚᱲᱚᱣᱟᱭ ᱠᱟᱱᱟ ᱥᱟᱞᱠᱷᱟᱱ ᱢᱩᱨᱢᱩ ᱫᱚ, ᱡᱟᱦᱟᱸ ᱫᱚ ᱵᱷᱤᱛᱤᱨ ᱵᱷᱤᱛᱤᱨ ᱛᱮ᱾ ᱱᱚᱣᱟ ᱠᱷᱚᱵᱚᱨ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾